ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱱ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱫᱟ ᱛᱮᱦᱮᱧ ᱨᱚᱱᱚᱲ ᱨᱮᱱᱟᱝ ᱟᱨ ᱢᱤᱫ ᱡᱚᱠᱷᱮᱡ᱾ ᱱᱚᱣᱟ ᱢᱟᱲᱟᱝ ᱨᱮ ᱡᱟᱦᱟᱸ ᱵᱚᱱ ᱧᱮᱞ ᱟᱠᱟᱫᱼᱟ, ᱵᱟᱵᱚᱱ ᱯᱟᱲᱦᱟᱣ ᱟᱠᱟᱫᱟ ᱵᱚᱱ, ᱨᱚᱱᱚᱲ ᱨᱮᱵᱚᱱ ᱧᱮᱞ ᱞᱮᱜᱼᱟ ᱯᱟᱹᱨᱤᱥ᱾ ᱟᱫᱚ ᱱᱚᱜᱼᱚᱭ ᱱᱟ ᱯᱟᱹᱨᱤᱥ ᱵᱚᱱ ᱢᱮᱱᱮᱜᱼᱟ, ᱱᱚᱣᱟ ᱫᱚ ᱴᱷᱟᱹᱣᱠᱟᱹ ᱢᱮᱱ ᱞᱮᱠᱷᱟᱱ ᱫᱚ ᱯᱟᱹᱨᱤᱥ ᱫᱚ ᱦᱩᱭᱩᱜ ᱠᱟᱱᱟ, ᱤᱝᱞᱤᱥ ᱛᱮᱵᱚᱱ ᱢᱮᱱᱮᱜᱼᱟ ᱪᱮᱫ? Part of speech. English ᱛᱮ ᱡᱟᱦᱟᱸ ᱵᱚᱱ ᱟᱸᱡᱚᱢ ᱟᱠᱟᱫᱼᱟ ᱯᱟᱨᱴ ᱚᱯᱷ ᱥᱯᱤᱪ, ᱚᱱᱟ ᱫᱚ ᱱᱟᱦᱟᱜ ᱟᱵᱚ ᱫᱚ ᱧᱩᱛᱩᱢ ᱟᱠᱟᱫ ᱵᱚᱱ, ᱚᱱᱟᱜᱮ ᱯᱟᱹᱨᱤᱥ᱾ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫ, ᱱᱚᱝᱠᱟ ᱜᱮ ᱟᱨᱚ ᱥᱟᱵᱥᱠᱨᱟᱭᱤᱵ ᱢᱟ᱾ ᱟᱨ ᱱᱟᱣᱟ ᱜᱮᱵᱚᱱ ᱧᱮᱞᱮᱫ ᱠᱷᱟᱱ ᱟᱨᱦᱚᱸ ᱱᱚᱝᱠᱟ ᱜᱮ ᱛᱤᱸᱜᱩ ᱛᱟᱲᱟᱢ ᱛᱟᱦᱮᱱ ᱢᱟ, ᱱᱚᱝᱠᱟ ᱜᱮ ᱱᱟᱣᱟ ᱱᱟᱣᱟ ᱡᱤᱱᱤᱥ ᱵᱚᱱ ᱧᱮᱞᱟ᱾ ᱟᱫᱚ ᱱᱚᱰᱮ ᱡᱮ ᱯᱟᱨᱴ ᱚᱯᱷ ᱥᱯᱤᱪ ᱡᱟᱦᱟᱸ ᱱᱟᱦᱟᱜ ᱢᱤᱫᱴᱟᱝ ᱟᱹᱭᱟᱹᱛ ᱨᱮᱱᱟᱝ ᱵᱟᱝᱢᱟ ᱥᱮᱱᱴᱮᱱᱥ ᱨᱮ, ᱚᱱᱟ ᱢᱤᱫᱴᱟᱝ ᱥᱮᱱᱴᱮᱱᱥ ᱨᱮ ᱡᱟᱦᱟᱸ ᱯᱟᱨᱴ ᱯᱟᱨᱴ ᱡᱟᱦᱟᱸ ᱢᱮᱱᱟᱜᱼᱟ, ᱚᱱᱮ ᱚᱱᱟ ᱡᱟᱦᱟᱸ ᱯᱟᱨᱴ ᱚᱯᱷ ᱥᱯᱤᱪ ᱡᱟᱦᱟᱸᱭ ᱢᱮᱱᱮᱜᱼᱟ, ᱟᱫᱚ ᱟᱵᱚ ᱫᱚᱵᱚᱱ ᱢᱮᱱᱮᱜᱼᱟ ᱚᱱᱟᱜᱮ ᱯᱟᱹᱨᱤᱥ᱾ ᱟᱫᱚ ᱚᱸᱰᱮ ᱪᱮᱫ ᱞᱮᱠᱟᱭ ᱧᱩᱛᱩᱢ ᱟᱠᱟᱫᱼᱟ ᱯᱟᱨᱴ ᱚᱯᱷ ᱥᱯᱤᱪ ᱨᱮ? ᱱᱟᱣᱩᱱ, ᱯᱨᱚᱱᱟᱣᱩᱱ, ᱧᱮᱞᱟᱵᱚᱱ, ᱱᱟᱣᱩᱱ, ᱯᱨᱚᱱᱟᱣᱩᱱ, ᱵᱷᱚᱨᱵ, ᱟᱰᱡᱮᱠᱴᱤᱵᱷ, ᱟᱰᱵᱷᱚᱨᱵ, ᱚᱱᱟ ᱛᱟᱭᱚᱢ ᱠᱚᱱᱡᱟᱠᱥᱚᱱ, ᱯᱨᱮᱯᱳᱡᱤᱥᱚᱱ, ᱧᱮᱞᱮᱜᱼᱟ ᱵᱚᱱ, ᱯᱨᱮᱯᱳᱡᱤᱥᱚᱱ ᱛᱟᱭᱚᱢ ᱤᱱᱴᱟᱨᱡᱮᱠᱥᱚᱱ, ᱧᱮᱞᱮᱜᱼᱟ ᱵᱚᱱ, ᱠᱚᱱᱡᱟᱠᱥᱚᱱ ᱛᱟᱭᱚᱢ ᱤᱱᱴᱟᱨᱡᱮᱠᱥᱚᱱ᱾ ᱟᱫᱚ ᱱᱚᱜᱼᱚ ᱱᱚᱣᱟ ᱡᱟᱦᱟᱸ ᱱᱟᱦᱟᱜ ᱯᱟᱨᱴ ᱚᱯᱷ ᱥᱯᱤᱪ, ᱯᱨᱮᱯᱳᱡᱤᱥᱚᱱ, ᱤᱱᱴᱟᱨᱡᱮᱠᱥᱚᱱ, ᱦᱮᱸ, ᱱᱚᱜᱼᱚᱭ ᱡᱟᱦᱟᱸ ᱱᱟᱦᱟᱜ ᱵᱚᱱ ᱢᱮᱱᱮᱜᱼᱟ ᱯᱟᱨᱴ ᱚᱯᱷ ᱥᱯᱤᱪ, ᱱᱚᱣᱟ ᱡᱮ ᱯᱟᱨᱴ ᱯᱟᱨᱴ ᱟᱠᱟᱱᱟ, ᱡᱟᱦᱟᱸ ᱤᱝᱞᱤᱥ ᱛᱮᱵᱚᱱ ᱢᱮᱱᱮᱜᱼᱟ, ᱱᱚᱰᱮ ᱫᱚ ᱤᱝᱞᱤᱥ ᱛᱮᱫᱚ ᱢᱮᱱ ᱠᱮᱜᱼᱟᱭ, ᱟᱡᱟᱜ ᱥᱮᱱᱴᱮᱱᱥ ᱫᱚ ᱦᱟᱹᱴᱤᱧ ᱮᱱᱟ ᱚᱱᱠᱟ ᱤᱨᱟᱹᱞ ᱴᱷᱮᱱ ᱦᱟᱹᱴᱤᱧ ᱟᱠᱟᱱᱟ᱾ ᱤᱨᱟᱹᱞ ᱴᱷᱮᱱ ᱫᱚ ᱚᱠᱟ ᱚᱱᱟ ᱵᱚᱱ ᱧᱮᱞ ᱠᱮᱜᱼᱟ, ᱱᱟᱣᱩᱱ, ᱯᱨᱚᱱᱟᱣᱩᱱ, ᱵᱷᱚᱨᱵ, ᱟᱰᱡᱮᱠᱴᱤᱵᱷ, ᱟᱰᱵᱷᱚᱨᱵ, ᱠᱚᱱᱡᱟᱠᱥᱚᱱ, ᱯᱨᱮᱯᱳᱡᱤᱥᱚᱱ, ᱤᱱᱴᱟᱨᱡᱮᱠᱥᱚᱱ᱾ ᱱᱚᱜᱼᱚᱭ ᱡᱟᱦᱟᱸ ᱵᱚᱱ ᱧᱮᱞᱮᱜᱼᱟ, ᱤᱝᱞᱤᱥ ᱛᱮᱫᱚ ᱤᱨᱟᱹᱞ ᱴᱷᱮᱱ ᱦᱟᱹᱴᱤᱧ ᱟᱠᱟᱱᱟ᱾ ᱟᱫᱚ ᱥᱟᱱᱛᱟᱲ ᱨᱮᱱᱟᱝ, ᱥᱟᱱᱛᱟᱲ ᱛᱮ ᱡᱚ ᱚᱞ ᱪᱤᱠᱤ ᱨᱚᱱᱚᱲ ᱞᱮᱠᱟ ᱛᱮᱫᱚ ᱚᱱᱟ ᱫᱚ ᱟᱨᱮ ᱴᱷᱮᱱ ᱦᱟᱹᱴᱤᱧ ᱟᱠᱟᱱᱟ᱾ ᱱᱚᱣᱟ ᱢᱟᱲᱟᱝ ᱨᱮᱵᱚᱱ ᱢᱮᱱ ᱟᱠᱟᱫ ᱜᱮᱭᱟ᱾ ᱟᱫᱚ ᱱᱚᱜᱼᱚ ᱱᱚᱣᱟ ᱡᱟᱦᱟᱸ ᱟᱹᱲᱟᱹ ᱠᱚᱨᱮᱱᱟᱜ ᱡᱟᱦᱟᱸ ᱡᱟᱦᱟᱸ ᱛᱷᱚᱠ ᱛᱟᱭ, ᱚᱱᱟ ᱫᱚ ᱟᱨᱮ ᱴᱷᱮᱱ ᱦᱟᱹᱴᱤᱧ ᱟᱠᱟᱱᱟ, ᱚᱱᱟ ᱡᱟᱦᱟᱸ ᱯᱟᱹᱨᱤᱥ᱾ ᱟᱫᱚ ᱱᱚᱜᱼᱚ ᱱᱚᱝᱠᱟ ᱤᱝᱞᱤᱥ ᱛᱮᱫᱚ ᱤᱨᱟᱹᱞ ᱴᱷᱮᱱ, ᱥᱟᱱᱛᱟᱲ ᱛᱮ ᱚᱞᱪᱤᱠᱤ ᱨᱚᱱᱚᱲ ᱞᱮᱠᱟ ᱛᱮᱫᱚ ᱟᱨᱮ ᱜᱚᱴᱟᱝ᱾ ᱟᱫᱚ ᱟᱨᱮ ᱜᱚᱴᱟᱝ ᱫᱚ ᱪᱮᱫ ᱪᱮᱫ? ᱟᱵᱚ ᱡᱟᱦᱟᱸ ᱵᱚᱱ ᱢᱮᱱᱮᱫᱼᱟ, ᱱᱟᱣᱩᱱ, ᱯᱨᱚᱱᱟᱣᱩᱱ ᱵᱚᱱ ᱧᱩᱛᱩᱢ, ᱤᱝᱞᱤᱥ ᱛᱮᱵᱚᱱ ᱢᱮᱱᱮᱫᱼᱟ, ᱯᱟᱨᱴ ᱚᱯᱷ ᱥᱯᱤᱪ ᱨᱮ noun, pronoun, adjective, verb, adverb, ᱚᱱᱠᱟ ᱚᱱᱠᱟ ᱡᱟᱦᱟᱸ ᱵᱚᱱ ᱧᱩᱛᱩᱢ ᱠᱮᱜᱼᱟ ᱤᱝᱞᱤᱥ ᱛᱮ, ᱚᱱᱠᱟᱜᱮ ᱥᱟᱱᱛᱟᱲ ᱛᱮ ᱨᱚᱱᱚᱲ ᱞᱮᱠᱟ ᱛᱮᱫᱚ ᱧᱩᱱᱩᱢ, ᱢᱟᱲᱟᱝ ᱛᱮ ᱦᱩᱭᱩᱜ ᱠᱟᱱᱟ ᱧᱩᱱᱩᱢ, ᱩᱧᱩᱢ, ᱠᱟᱱᱣᱟ, ᱚᱱᱟ ᱛᱟᱭᱚᱢ ᱧᱩᱱᱩᱢ, ᱩᱧᱩᱢ, ᱠᱟᱱᱣᱟ, ᱚᱱᱟ ᱛᱟᱭᱚᱢ ᱦᱩᱭᱩᱜ ᱠᱟᱱᱟ ᱜᱩᱱᱩᱱ, ᱛᱚᱱᱚᱲ, ᱛᱚᱱᱚᱝ᱾ ᱧᱮᱞᱮᱫᱼᱟ ᱵᱚᱱ, ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹᱛ, ᱦᱟᱱᱟᱣ ᱟᱨ ᱡᱮᱱᱮᱛ᱾ ᱱᱚᱜᱼᱚᱭ ᱱᱟᱦᱟᱜ ᱟᱨᱮ ᱜᱚᱴᱟᱝ ᱦᱩᱭᱩᱜ ᱠᱟᱱᱟ ᱨᱚᱱᱚᱲ ᱨᱮᱱᱟᱝ ᱡᱟᱦᱟᱸ ᱯᱟᱹᱨᱤᱥ ᱧᱩᱛᱩᱢ᱾ ᱤᱝᱞᱤᱥ ᱛᱮᱵᱚᱱ ᱢᱮᱱᱮᱫᱼᱟ ᱯᱟᱨᱴ ᱚᱯᱷ ᱥᱯᱤᱪ, ᱥᱟᱱᱛᱟᱲ ᱛᱮᱵᱚᱱ ᱢᱮᱱᱮᱫᱼᱟ ᱯᱟᱹᱨᱤᱥ᱾ ᱤᱝᱞᱤᱥ ᱛᱮᱵᱚᱱ ᱢᱮᱱᱮᱫᱼᱟ ᱱᱟᱣᱩᱱ, ᱯᱨᱚᱱᱟᱣᱩᱱ, ᱵᱷᱚᱨᱵ, ᱟᱰᱵᱷᱚᱨᱵ ᱟᱨ ᱟᱰᱡᱮᱠᱴᱤᱵᱷ, ᱠᱚᱱᱡᱟᱠᱥᱚᱱ, ᱯᱨᱮᱯᱳᱡᱤᱥᱚᱱ, ᱤᱱᱴᱟᱨᱡᱮᱠᱥᱚᱱ ᱡᱟᱦᱟᱸ ᱵᱚᱱ ᱧᱩᱛᱩᱢᱮᱜᱼᱟ, ᱚᱱᱮ ᱚᱱᱠᱟ ᱜᱮ ᱱᱚᱣᱟ ᱧᱩᱱᱩᱢ, ᱩᱧᱩᱢ, ᱠᱟᱱᱣᱟ᱾ ᱚᱱᱟ ᱛᱟᱭᱚᱢ ᱜᱩᱱᱩᱱ, ᱛᱚᱱᱚᱲ, ᱛᱚᱱᱚᱝ᱾ ᱚᱱᱟ ᱛᱟᱭᱚᱢ ᱵᱚᱱ ᱢᱮᱱᱮᱫᱼᱟ ᱟᱨᱦᱚᱸ ᱜᱟᱹᱱᱟᱹᱛ, ᱦᱟᱱᱟᱣ, ᱡᱮᱱᱮᱛ᱾ ᱱᱚᱜᱼᱚᱭ ᱡᱟᱦᱟᱱᱟᱜ ᱵᱚᱱ ᱧᱮᱞ ᱠᱮᱜᱼᱟ, ᱥᱟᱱᱛᱟᱲ ᱨᱮᱱᱟᱝ ᱥᱟᱱᱛᱟᱲᱤ ᱛᱮ ᱚᱞ ᱪᱤᱠᱤ ᱛᱮ ᱨᱚᱱᱚᱲ ᱞᱮᱠᱟᱛᱮ ᱱᱚᱣᱟ ᱯᱟᱨᱴ ᱚᱯᱷ ᱥᱯᱤᱪ ᱡᱟᱦᱟᱸ ᱵᱚᱱ ᱢᱮᱱᱮᱜᱼᱟ ᱤᱝᱞᱤᱥ ᱛᱮ, ᱚᱱᱟ ᱫᱚ ᱥᱟᱱᱛᱟᱲ ᱛᱮᱫᱚ ᱢᱟᱱᱮ ᱨᱚᱱᱚᱲ ᱞᱮᱠᱟᱛᱮ ᱯᱟᱹᱨᱤᱥ᱾ ᱚᱱᱟ ᱯᱟᱹᱨᱤᱥ ᱨᱮᱱᱟᱜ ᱧᱩᱛᱩᱢ ᱫᱚ ᱚᱸᱰᱮ ᱵᱚᱱ ᱢᱮᱱ ᱠᱮᱜᱼᱟ, ᱚᱱᱟ ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹᱛ, ᱦᱟᱱᱟᱣ, ᱡᱮᱱᱮᱛ᱾ ᱱᱚᱜᱼᱚᱭ ᱟᱨᱮ ᱜᱚᱴᱟᱝ ᱦᱟᱸᱜ ᱚᱞᱪᱤᱠᱤ ᱨᱚᱱᱚᱲ ᱞᱮᱠᱟ ᱛᱮᱫᱚ ᱢᱮᱱᱟᱜᱼᱟ᱾ ᱟᱫᱚ ᱱᱚᱜᱼᱚᱭ ᱡᱟᱦᱟᱱᱟᱜ ᱟᱨᱮ ᱜᱚᱴᱟᱝ ᱴᱷᱮᱱ ᱧᱩᱛᱩᱢ ᱟᱠᱟᱱᱟ, ᱱᱚᱣᱟ ᱠᱚᱫᱚ ᱟᱨᱦᱚᱸ ᱢᱤᱢᱤᱫᱴᱟᱝ ᱛᱮᱵᱚᱱ ᱧᱮᱞᱟ, ᱚᱠᱟ ᱫᱚ ᱢᱮᱱᱟᱜᱼᱟ ᱧᱩᱱᱩᱢ᱾ ᱧᱩᱱᱩᱢ ᱪᱮᱫ ᱠᱚ ᱢᱮᱛᱟᱜᱼᱟ? ᱧᱩᱱᱩᱢ, ᱩᱧᱩᱢ, ᱩᱧᱩᱢ ᱪᱮᱫ ᱠᱚ ᱢᱮᱛᱟᱜᱼᱟ? ᱚᱱᱟ ᱛᱟᱭᱚᱢ ᱠᱟᱰᱣᱟ ᱪᱮᱫ ᱠᱚ ᱢᱮᱛᱟᱜᱼᱟ? ᱜᱩᱱᱩᱱ ᱪᱮᱫ ᱠᱚ ᱢᱮᱛᱟᱜᱼᱟ? ᱛᱚᱱᱚᱲ ᱪᱮᱫ ᱠᱚ ᱢᱮᱛᱟᱜᱼᱟ? ᱛᱚᱱᱚᱝ ᱪᱮᱫ ᱠᱚ ᱢᱮᱛᱟᱜᱼᱟ? ᱱᱚᱜᱼᱚ ᱱᱚᱝᱠᱟ ᱢᱤᱫᱴᱟᱝ ᱛᱮ ᱱᱟᱦᱟᱜ ᱟᱨᱦᱚᱸ ᱱᱚᱝᱠᱟ ᱵᱚᱱ ᱧᱮᱞᱟ᱾ ᱟᱫᱚ ᱛᱮᱦᱮᱧ ᱪᱮᱫᱚᱜ ᱢᱟ ᱟᱵᱚ ᱫᱚ ᱱᱚᱣᱟ ᱯᱟᱨᱴ ᱚᱯᱷ ᱥᱯᱤᱪ ᱫᱚ ᱤᱝᱞᱤᱥ ᱛᱮ, ᱥᱟᱱᱛᱟᱲ ᱛᱮᱫᱚ ᱯᱟᱹᱨᱤᱥ, ᱟᱹᱲᱟᱹ ᱠᱚ ᱨᱮᱱᱟᱜ ᱯᱟᱹᱨᱤᱥ, ᱵᱟᱝᱢᱟ ᱥᱮᱴᱟ ᱥᱮᱱᱴᱮᱱᱥ ᱨᱮᱱᱟᱜ ᱵᱟᱝ ᱢᱤᱫᱴᱟᱝ ᱟᱹᱭᱟᱹᱛ ᱨᱮᱱᱟᱜ ᱯᱟᱹᱨᱤᱥ᱾ ᱟᱡᱟᱜ ᱯᱟᱹᱨᱤᱥ ᱧᱩᱛᱩᱢ ᱛᱟᱭ ᱱᱚᱰᱮ ᱫᱚ ᱛᱟᱦᱮᱸᱭᱮᱱᱟ, ᱱᱚᱰᱮ ᱵᱚᱱ ᱪᱮᱫᱚᱜ ᱢᱟ ᱱᱚᱣᱟ᱾ ᱱᱚᱣᱟ ᱫᱚ ᱱᱚᱣᱟ ᱱᱟᱦᱟᱜ ᱥᱟᱱᱛᱟᱲ ᱵᱤᱱᱤᱰ ᱨᱮ ᱱᱚᱣᱟ ᱦᱚᱸ ᱧᱩᱨᱩᱜᱼᱟ ᱡᱮ ᱯᱟᱹᱨᱤᱥ ᱠᱚᱨᱮᱱᱟᱜ ᱧᱩᱛᱩᱢ ᱫᱚ ᱛᱤᱱᱟᱹᱜᱼᱟ ᱟᱨ ᱪᱮᱫ ᱪᱮᱫ ᱠᱚ, ᱚᱱᱟ ᱛᱟᱵᱚᱱ ᱚᱞ ᱯᱮ ᱱᱟᱦᱟᱜ ᱚᱞ ᱠᱷᱟᱱ ᱱᱚᱣᱟ ᱜᱮ᱾ ᱱᱚᱣᱟ ᱥᱟᱱᱛᱟᱲ ᱛᱮ ᱡᱟᱦᱟᱸ ᱨᱚᱱᱚᱲ ᱨᱮ ᱡᱟᱦᱟᱸ ᱠᱩᱠᱞᱤ ᱦᱤᱡᱩᱜᱼᱟ, ᱚᱸᱰᱮ ᱫᱚᱵᱚ ᱚᱞᱟ, ᱟᱹᱭᱟᱹᱛ ᱨᱮ ᱯᱟᱹᱨᱤᱥ ᱫᱚ ᱟᱨᱮ ᱴᱷᱮᱱ ᱦᱟᱹᱴᱤᱧ ᱟᱠᱟᱱᱟ᱾ ᱟᱨ ᱚᱱᱟ ᱨᱮᱭᱟᱜ ᱧᱩᱛᱩᱢ ᱫᱚ ᱱᱚᱜᱼᱚᱭ ᱱᱟᱦᱟᱜ ᱧᱩᱱᱩᱢ ᱩᱧᱩᱢ᱾ ᱚᱱᱠᱟ ᱱᱚᱣᱟ ᱜᱩᱱᱩᱱ, ᱛᱚᱱᱚᱲ, ᱛᱚᱱᱚᱝ ᱟᱨ ᱜᱟᱹᱱᱟᱹᱴ, ᱦᱟᱱᱟᱣ, ᱡᱮᱱᱮᱛ, ᱢᱟᱱᱮ ᱟᱨᱮ ᱜᱚᱴᱟᱝ ᱱᱚᱣᱟ ᱧᱩᱛᱩᱢ ᱵᱚᱱ ᱚᱞᱟ᱾ ᱟᱫᱚ ᱢᱟ ᱱᱚᱣᱟ ᱛᱟᱭᱚᱢ ᱵᱚᱱ ᱧᱮᱞᱟ ᱪᱮᱫ ᱫᱚ ᱱᱟᱦᱟᱜ ᱠᱟᱱᱣᱟ ᱠᱚ ᱢᱮᱛᱟᱜᱼᱟ, ᱪᱮᱫ ᱫᱚ ᱧᱩᱱᱩᱢ ᱠᱚ ᱢᱮᱛᱟᱜᱼᱟ, ᱪᱮᱫ ᱫᱚ ᱦᱟᱱᱟᱣ ᱠᱚ ᱢᱮᱛᱟᱜᱼᱟ᱾ ᱱᱚᱣᱟ ᱛᱟᱭᱚᱢ ᱱᱟᱦᱟᱜ ᱢᱤᱢᱤᱫᱴᱟᱝ ᱵᱚᱱ ᱧᱮᱞᱟ᱾ ᱢᱟ ᱮᱱᱠᱷᱟᱱ ᱛᱟᱺᱜᱤ ᱛᱟᱲᱟᱜ ᱛᱟᱦᱮᱱ ᱢᱟ, ᱱᱚᱣᱟ ᱛᱟᱭᱚᱢ ᱡᱟᱦᱟᱸ ᱱᱟᱦᱟᱜ ᱵᱚᱱ ᱟᱲᱟᱜᱟ᱾ ᱢᱟ ᱛᱮᱦᱮᱧ ᱫᱚ ᱱᱤᱭᱟᱹ ᱨᱮᱜᱮ᱾